ᱦᱮᱢᱚᱱᱛ ᱥᱚᱨᱮᱱ ᱯᱳᱭᱞᱳ ᱛᱮ ᱟᱹᱰᱤ ᱟᱹᱰᱤ ᱥᱟᱨᱦᱟᱣ ᱤᱧ ᱮᱢᱟᱭᱟ, ᱥᱟᱶᱛᱮ ᱠᱚᱞᱯᱚᱱᱟ ᱥᱚᱨᱮᱱ, ᱡᱮ ᱡᱷᱟᱲᱠᱷᱚᱸᱰ ᱨᱟᱡᱽᱡᱚ ᱫᱚ ᱵᱮᱱᱟᱣ ᱞᱮᱱᱟ ᱟᱹᱫᱤᱵᱟᱹᱥᱤ ᱠᱚ ᱧᱩᱛᱩᱢ ᱛᱮᱜᱮ᱾ ᱢᱟᱡᱷᱠᱷᱟᱱᱮ ᱡᱷᱟᱲᱠᱷᱚᱸᱰ ᱨᱟᱡᱽᱱᱤᱛᱤ ᱨᱮᱱᱟᱜ ᱯᱚᱞᱤᱴᱤᱠᱥ ᱫᱚ ᱮᱴᱟᱜ ᱨᱚᱠᱚᱢ, ᱢᱟᱡᱷᱠᱷᱟᱱᱮ ᱮᱴᱟᱜ ᱡᱟᱹᱛ ᱨᱮᱱ ᱦᱚᱲ, ᱨᱚᱜᱷᱩᱵᱚᱨ ᱫᱟᱥ ᱢᱟᱡᱷᱠᱷᱟᱱᱮ 5 ᱥᱮᱨᱢᱟ ᱨᱟᱡᱚᱛ ᱤᱫᱤ ᱠᱮᱫᱟ᱾ ᱩᱱᱜᱮ ᱡᱟᱦᱟᱸ CNT SPT act ᱵᱚᱱ ᱞᱟᱹᱭ ᱥᱮ ᱡᱟᱦᱟᱸ ᱵᱚᱱ ᱞᱟᱹᱭ, ᱩᱱᱜᱮ ᱚᱱᱟ ᱪᱟᱵᱟ ᱨᱮᱱᱟᱜ ᱯᱳᱭᱞᱳ ᱯᱚᱫᱚᱠᱷᱮᱯ ᱩᱱᱜᱮ ᱠᱚ ᱦᱟᱛᱟᱣ ᱞᱮᱫᱟ᱾ ᱦᱮᱢᱚᱱᱛᱚ ᱫᱟ ᱟᱵᱟᱨᱮ ᱦᱩᱭᱩᱜ ᱠᱟᱱᱟ, ᱤᱧ ᱯᱟᱦᱴᱟ ᱠᱷᱚᱱ ᱥᱟᱭ ᱥᱟᱭ ᱩᱱᱤ ᱥᱟᱨᱦᱟᱣ ᱤᱧ ᱮᱢᱟᱭ ᱠᱟᱱᱟ, ᱥᱟᱶᱛᱮ ᱡᱚᱦᱟᱨ ᱤᱧ ᱮᱢᱟᱭ ᱠᱟᱱᱟ ᱡᱮ ᱟᱜᱟᱢᱤ ᱫᱤᱱ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ ᱥᱮ ᱟᱹᱫᱤᱵᱟᱹᱥᱤ ᱠᱚᱣᱟᱜ ᱤᱫᱤ ᱠᱟᱛᱮ ᱡᱟᱦᱟᱸ ᱠᱚ ᱪᱤᱱᱛᱟᱹ ᱵᱷᱟᱵᱽᱱᱟ ᱨᱮᱱᱟᱜ, ᱡᱮᱦᱮᱛᱩ ᱜᱩᱨᱩᱡᱤ ᱨᱮᱱ ᱮᱠᱫᱚᱢ ᱥᱟᱫᱮᱨ ᱵᱮᱴᱟ ᱠᱟᱱᱟᱭ, ᱩᱱᱤᱭᱟᱜ ᱱᱤᱛᱤ ᱟᱫᱚᱨᱥᱚ ᱟᱛᱮᱫ ᱜᱮ ᱦᱚᱭᱛᱳ ᱟᱵᱚ ᱟᱹᱫᱤᱵᱟᱹᱥᱤ ᱠᱚ ᱚᱸᱰᱮ ᱥᱩᱨᱚᱠᱠᱷᱤᱛᱚ ᱠᱚ ᱛᱟᱦᱮᱱᱟ, ᱱᱤᱭᱟᱹ ᱤᱧᱟᱹᱜ ᱯᱟᱹᱛᱭᱟᱹᱣ ᱢᱮᱱᱟᱜᱼᱟ᱾